30,000 ᱴᱟᱠᱟ ᱞᱟᱹᱜᱤᱫ ᱵᱷᱩᱲ ᱵᱮᱲᱟ ᱟᱹᱛᱩ ᱨᱤᱱ ᱥᱟᱱᱛᱟᱲ ᱠᱚ ᱦᱚᱱᱩᱢᱟᱱ ᱵᱚᱸᱜᱟ ᱮᱱᱮᱡ ᱮᱱᱮᱡ ᱛᱮ ᱠᱮᱣᱡᱷᱚᱨ ᱵᱟᱡᱟᱨ ᱠᱚ ᱟᱥᱮᱱ ᱟᱠᱟᱫᱮᱭᱟ᱾ ᱢᱮᱱᱫᱚ 30,000 ᱞᱟᱹᱜᱤᱫ ᱟᱠᱚᱣᱟᱜ ᱫᱷᱚᱨᱚᱢ ᱨᱮᱱᱟᱝ ᱩᱯᱨᱩᱢ ᱛᱮᱦᱮᱧ ᱠᱚ ᱰᱟᱢ ᱰᱟᱦᱮ ᱟᱠᱟᱫᱼᱟ᱾ ᱦᱤᱱᱫᱩ ᱠᱚᱣᱟᱜ ᱯᱟᱨᱟᱵᱽ ᱪᱟᱞᱟᱜ ᱟᱨ ᱥᱟᱱᱛᱟᱲ ᱠᱚ ᱫᱷᱟᱹᱞᱩᱭ ᱫᱷᱟᱹᱞᱩᱭ ᱵᱷᱚᱲᱟᱴᱤᱭᱟᱹ ᱮᱱᱮᱡ ᱵᱟᱝ ᱠᱚ ᱮᱱᱮᱡᱼᱟ, ᱱᱚᱣᱟ ᱦᱩᱭ ᱫᱟᱲᱮᱭᱟᱜᱼᱟ? ᱵᱤᱞᱠᱩᱞ ᱵᱟᱭ ᱦᱩᱭ ᱫᱟᱲᱮᱭᱟᱜᱼᱟ᱾ ᱨᱟᱢ ᱱᱚᱵᱚᱢᱤ ᱛᱟᱭᱚᱢ ᱠᱮᱣᱡᱷᱚᱨ ᱨᱮ ᱦᱚᱱᱩᱢᱟᱱ ᱡᱚᱭᱚᱱᱛᱤ ᱨᱮ ᱮᱱᱮᱡ ᱮᱱᱮᱡ ᱛᱮ ᱦᱚᱱᱩᱢᱟᱱ ᱵᱚᱸᱜᱟ ᱠᱚ ᱟᱥᱮᱱᱮ ᱠᱟᱱᱟ ᱢᱮᱱᱛᱮ ᱯᱷᱩᱨᱪᱟᱹ ᱥᱟᱺᱦᱤᱡ ᱱᱚᱣᱟ ᱵᱷᱤᱰᱤᱭᱳ ᱨᱮᱯᱮ ᱧᱮᱞ ᱫᱟᱲᱮᱭᱟᱜ ᱠᱟᱱᱟ᱾ ᱟᱨ ᱛᱤᱱᱟᱹᱜ ᱜᱟᱱ ᱪᱟᱹᱠᱨᱤᱡᱤᱵᱤ ᱦᱚᱲ ᱢᱮᱱᱟᱜ ᱟᱠᱟᱫ ᱠᱚᱣᱟ ᱱᱚᱝᱠᱟᱱ ᱦᱤᱱᱫᱩ ᱵᱚᱸᱜᱟ ᱵᱩᱨᱩ ᱨᱮ ᱮᱱᱮᱡ ᱢᱮᱱᱫᱚ ᱵᱩᱜᱤ ᱜᱮᱭᱟ ᱢᱮᱱᱛᱮ ᱠᱚ ᱞᱟᱹᱭ ᱵᱟᱲᱟᱭᱮᱫᱼᱟ ᱟᱨ ᱟᱵᱚ ᱥᱟᱞᱟᱜ ᱯᱷᱳᱱ ᱠᱟᱛᱮ ᱠᱚ ᱡᱩᱠᱛᱤᱭᱮᱫᱼᱟ᱾ ᱵᱷᱩᱲ ᱵᱮᱰᱟ ᱢᱮᱱᱫᱚ ᱠᱮᱣᱡᱷᱚᱨ ᱦᱚᱱᱚᱛ ᱨᱮᱱᱟᱝ ᱫᱤᱜᱤᱯᱩᱥ ᱯᱚᱧᱪᱟᱭᱮᱛ, ᱡᱟᱦᱟᱸ ᱫᱚ ᱥᱟᱦᱟᱨᱯᱚᱲᱟ ᱵᱞᱚᱠ ᱨᱮ ᱢᱮᱱᱟᱜ ᱟᱠᱟᱫ ᱱᱚᱣᱟ ᱵᱷᱩᱲ ᱵᱮᱰᱟ ᱟᱹᱛᱩ᱾ ᱱᱩᱠᱩ ᱥᱟᱱᱛᱟᱲ ᱠᱚ ᱵᱟᱝ ᱠᱚ ᱪᱤᱨᱜᱟᱹᱞ ᱟᱠᱟᱱᱟ ᱵᱚ ᱢᱮᱱ ᱫᱟᱲᱮᱭᱟᱜᱼᱟ᱾ ᱢᱮᱱᱠᱷᱟᱱ ᱤᱧ ᱦᱚᱸ ᱢᱮᱥᱟ ᱠᱟᱛᱮᱫ ᱟᱨ ᱠᱟᱹᱢᱤᱭᱟᱹ ᱠᱚ ᱟᱠᱚ ᱟᱹᱛᱩ ᱨᱮ ᱥᱮᱱ ᱠᱟᱛᱮᱫ ᱪᱤᱨᱜᱟᱹᱞ ᱫᱩᱯᱲᱩᱵ ᱞᱮ ᱥᱟᱯᱲᱟᱣ ᱞᱮᱭᱟ᱾ ᱢᱮᱱᱠᱷᱟᱱ ᱱᱩᱠᱩ ᱢᱟᱹᱱᱢᱤ ᱚᱱᱟ ᱪᱤᱨᱜᱟᱹᱞ ᱫᱩᱯᱲᱩᱵ ᱨᱮᱫᱚ ᱵᱟᱝ ᱠᱚ ᱦᱮᱡ ᱞᱮᱱᱟ᱾ 2 ᱜᱷᱚᱱᱴᱟ ᱜᱟᱱ ᱦᱚᱨᱚ ᱠᱮᱫ ᱛᱟᱭᱚᱢ ᱢᱚᱬᱮ ᱦᱚᱲ ᱜᱟᱱ ᱜᱮᱠᱚ ᱡᱟᱣᱨᱟᱭᱮᱱᱟ ᱟᱨ ᱢᱚᱬᱮ ᱛᱩᱨᱩᱭ ᱦᱚᱲ ᱠᱟᱛᱮ ᱜᱮ ᱚᱱᱟ ᱵᱤᱪᱟᱹᱨ ᱦᱩᱭᱱᱟ᱾ ᱩᱱᱤ ᱪᱤᱨᱜᱟᱹᱞᱚᱜ ᱟᱭ ᱚᱠᱟ ᱞᱮᱠᱟᱨᱮ? ᱟᱡᱟᱜ ᱟᱹᱛᱩ ᱟᱠᱷᱲᱟ ᱨᱮ ᱡᱩᱫᱤ ᱪᱤᱨᱜᱟᱹᱞ ᱦᱩᱭᱩᱜ ᱠᱟᱱᱟ, ᱥᱟᱢᱟᱡᱤᱠ ᱪᱤᱨᱜᱟᱹᱞ, ᱢᱮᱱᱠᱷᱟᱱ ᱚᱸᱰᱮ ᱵᱟᱭ ᱫᱩᱲᱩᱵᱼᱟ, ᱪᱤᱨᱜᱟᱹᱞᱚᱜ ᱟᱭ ᱚᱠᱟ ᱞᱮᱠᱟᱨᱮ? ᱚᱱᱟ ᱛᱮᱜᱮ ᱛᱚ ᱵᱟᱢ ᱪᱤᱨᱜᱟᱹᱞ ᱞᱮᱱᱠᱷᱟᱱ ᱱᱚᱝᱠᱟ ᱦᱤᱱᱫᱩ ᱠᱚᱣᱟᱜ ᱵᱚᱸᱜᱟ ᱵᱩᱨᱩ ᱨᱮ 30,000 ᱴᱟᱠᱟ ᱞᱟᱹᱜᱤᱫ ᱦᱚᱸᱢ ᱫᱷᱟᱹᱞᱩᱭ ᱫᱷᱟᱹᱞᱩᱭ ᱵᱟᱲᱟᱭᱚᱜᱼᱟ ᱟᱨ ᱟᱠᱚᱨᱮᱱ ᱵᱚᱸᱜᱟ ᱮᱱᱮᱡ ᱮᱱᱮᱡ ᱛᱮᱢ ᱟᱥᱮᱱ ᱵᱟᱲᱟᱭᱮᱭᱟ᱾ ᱱᱩᱠᱩ ᱥᱟᱱᱛᱟᱲ ᱜᱮ ᱢᱮᱛᱟ ᱠᱚᱢ, ᱟᱯᱮ ᱫᱚ ᱦᱤᱱᱫᱩ ᱨᱤᱱ ᱡᱷᱟᱲᱟ ᱠᱟᱱᱟ ᱯᱮ, ᱦᱤᱱᱫᱩ ᱨᱤᱱ ᱚᱪᱷᱩᱣᱟ ᱥᱩᱫᱨᱚ ᱠᱟᱱᱟ ᱯᱮ, ᱵᱟᱝ ᱠᱚ ᱨᱮᱵᱮᱱᱟ᱾ ᱩᱱ ᱚᱠᱛᱚ ᱨᱮ ᱟᱠᱚ ᱠᱚ ᱞᱟᱹᱭᱟ, ᱟᱞᱮ ᱫᱚ ᱥᱟᱨᱱᱟ ᱠᱟᱱᱟᱞᱮ, ᱟᱞᱮ ᱫᱚ ᱟᱹᱫᱤᱵᱟᱹᱥᱤ ᱠᱟᱱᱟᱞᱮ, ᱟᱞᱟᱜᱽ ᱫᱷᱚᱨᱚᱢ ᱦᱚᱲ ᱠᱟᱱᱟᱞᱮ᱾ ᱢᱮᱱᱠᱷᱟᱱ ᱯᱩᱭᱥᱟᱹ ᱠᱚ ᱧᱟᱢ ᱠᱮᱫ ᱠᱷᱟᱱ ᱚᱱᱟ ᱟᱠᱚᱣᱟᱜ ᱫᱷᱚᱨᱚᱢ ᱦᱚᱸᱠᱚ ᱦᱤᱲᱤᱧᱟ ᱟᱨ ᱟᱠᱚᱣᱟᱜ ᱠᱚᱨᱚᱢ ᱦᱚᱸᱠᱚ ᱦᱤᱲᱤᱧᱟ᱾ ᱵᱷᱩᱲ ᱵᱮᱰᱟ ᱨᱤᱱ ᱢᱟᱹᱡᱷᱤ ᱵᱟᱵᱟ ᱪᱟᱱᱫᱟᱱ ᱢᱟᱹᱡᱷᱤ ᱥᱟᱞᱟᱜ ᱟᱵᱚ ᱯᱷᱳᱱ ᱛᱮᱵᱚ ᱨᱚᱯᱚᱲᱮᱱᱟ ᱟᱨ ᱵᱚ ᱠᱩᱞᱤ ᱠᱮᱫᱮᱭᱟ ᱫᱚ, ᱢᱟᱹᱡᱷᱤ ᱵᱟᱵᱟ, ᱱᱚᱣᱟ ᱮᱱᱮᱡ ᱥᱮᱨᱮᱧ ᱠᱚᱫᱚ ᱚᱠᱟ ᱞᱮᱠᱟ ᱯᱮ ᱪᱟᱞᱟᱜ ᱠᱟᱱᱟ? ᱢᱟᱹᱡᱷᱤ ᱵᱟᱵᱟᱭ ᱞᱟᱹᱭ ᱞᱮᱭᱟ, ᱱᱚᱣᱟ ᱫᱚ ᱢᱟᱹᱡᱷᱤ ᱢᱚᱬᱮ ᱦᱚᱲ ᱯᱟᱥᱴᱟ ᱥᱮᱫ ᱠᱷᱚᱱ ᱜᱮ ᱮᱱᱮᱡ ᱥᱮᱨᱮᱧ ᱪᱟᱞᱟᱣ ᱦᱩᱭᱩᱜ ᱠᱟᱱᱟ᱾ ᱢᱮᱱᱫᱚ ᱟᱹᱛᱩ ᱡᱟᱠ ᱦᱚᱲᱛᱮ ᱢᱟᱹᱡᱷᱤᱭᱟᱜ ᱟᱹᱭᱩᱨ ᱛᱮᱜᱮ ᱱᱚᱣᱟ ᱦᱚᱸ ᱢᱤᱫᱴᱟᱝ ᱟᱠᱚᱣᱟᱜ ᱢᱚᱬᱮ ᱦᱚᱲᱟᱜ ᱠᱟᱹᱢᱤ ᱠᱟᱱᱟ ᱢᱮᱱᱛᱮ ᱠᱚ ᱯᱨᱚᱢᱟᱬ ᱠᱮᱜᱼᱟ᱾ ᱠᱷᱟᱹᱞᱤ ᱱᱚᱰᱮ ᱮᱠᱞᱟ ᱫᱚ ᱵᱟᱝ, ᱟᱨᱦᱚᱸ ᱱᱚᱝᱠᱟ ᱜᱮ ᱦᱤᱱᱫᱩ ᱠᱚᱣᱟᱜ ᱵᱚᱸᱜᱟ ᱵᱩᱨᱩ ᱨᱮ ᱮᱱᱮᱡ ᱠᱚ ᱪᱟᱞᱟᱜᱼᱟ ᱢᱮᱱᱛᱮ ᱢᱟᱹᱡᱷᱤ ᱵᱟᱵᱟᱭ ᱥᱣᱤᱠᱟᱨ ᱞᱮᱜᱼᱟ᱾ ᱤᱱᱟᱹ ᱛᱟᱭᱚᱢ ᱟᱵᱚ ᱵᱚ ᱠᱩᱞᱤ ᱞᱮᱫᱮᱭᱟ ᱫᱚ ᱱᱚᱣᱟ ᱮᱱᱮᱡ ᱠᱚᱫᱚ ᱛᱤᱱᱟᱹᱝ ᱵᱷᱟᱹᱜᱤ? ᱢᱮᱱᱠᱷᱟᱱ ᱢᱟᱹᱡᱷᱤ ᱵᱟᱵᱟ ᱯᱟᱞᱮ ᱩᱭᱦᱟᱹᱨ ᱛᱤᱭᱳᱜ ᱠᱮᱜᱼᱟᱭ ᱟᱨᱮ ᱞᱟᱹᱭ ᱞᱮᱜᱼᱟ ᱫᱚ, ᱱᱚᱣᱟ ᱠᱚᱫᱚ ᱵᱟᱹᱲᱤᱡᱚᱜ ᱠᱟᱱ ᱞᱮᱠᱟᱜᱤᱧ ᱢᱚᱱᱮᱭᱮᱜᱼᱟ ᱟᱨ ᱱᱚᱣᱟ ᱤᱫᱤ ᱠᱟᱛᱮᱫ ᱟᱹᱛᱩ ᱨᱮ ᱜᱟᱞᱚᱪ ᱜᱟᱯᱟᱞᱢᱟᱨᱟᱣ ᱤᱧ ᱫᱚᱦᱚᱭᱟ ᱢᱮᱱᱛᱮ ᱞᱟᱹᱭ ᱠᱮᱜᱼᱟᱭ᱾ ᱪᱮᱫ ᱮ ᱜᱟᱞᱚᱪᱟ, ᱪᱮᱫ ᱮ ᱜᱟᱯᱟᱞᱢᱟᱨᱟᱣᱟ, ᱚᱱᱟ ᱫᱚ ᱟᱡ ᱜᱮ ᱵᱟᱲᱟᱭᱟᱭ ᱟᱨ ᱟᱠᱚ ᱟᱹᱛᱩ ᱦᱚᱲ ᱜᱮᱠᱚ ᱵᱟᱲᱟᱭᱟ᱾ ᱱᱩᱠᱩ ᱵᱷᱩᱲ ᱵᱮᱰᱟ ᱨᱤᱱ ᱥᱟᱱᱛᱟᱲ ᱢᱮᱫᱦᱟ ᱨᱮ ᱧᱮᱞ ᱠᱟᱛᱮᱫ ᱵᱮᱥ ᱞᱮᱠᱟ ᱩᱨᱩᱢ ᱠᱚᱯᱮ᱾ ᱟᱯᱮ ᱨᱤᱱ ᱯᱮᱲᱟ ᱦᱚᱲ ᱠᱚᱦᱚᱸ ᱠᱚ ᱦᱩᱭ ᱫᱟᱲᱮᱭᱟᱜᱼᱟ᱾ ᱟᱨ ᱡᱟᱦᱟᱸ ᱛᱤᱱ ᱨᱮ ᱟᱯᱮ ᱚᱲᱟᱜ ᱛᱮ ᱯᱮᱲᱟ ᱠᱚ ᱥᱮᱱᱚᱜᱼᱟ, ᱢᱮᱱᱠᱷᱟᱱ ᱥᱤᱢ, ᱥᱩᱠᱨᱤ, ᱢᱮᱨᱚᱢ ᱜᱮ ᱜᱚᱡ ᱟᱠᱚ ᱯᱮ ᱫᱚ ᱱᱚᱝᱠᱟ ᱦᱤᱱᱫᱩ ᱠᱚᱨᱮᱱ ᱵᱚᱸᱜᱟ ᱵᱩᱨᱩ ᱮᱱᱮᱡ ᱮᱱᱮᱡ ᱛᱮᱠᱚ ᱟᱥᱮᱱ ᱵᱟᱲᱟᱭᱮᱫ ᱠᱚᱣᱟ ᱢᱮᱱᱛᱮ᱾ ᱟᱨᱦᱚᱸ ᱱᱚᱣᱟ ᱞᱟᱹᱜᱤᱫ ᱦᱚᱸ ᱜᱚᱡ ᱟᱠᱚ ᱯᱮ ᱜᱮ ᱫᱚ ᱱᱩᱠᱩ ᱱᱤᱨᱞᱚᱡᱽ ᱜᱮᱭᱟ ᱠᱚ᱾ ᱟᱹᱛᱩ ᱨᱮ ᱡᱟᱦᱟᱸ ᱛᱤᱱ ᱨᱮ ᱪᱤᱨᱜᱟᱹᱞ ᱫᱩᱯᱲᱩᱵ ᱦᱩᱭᱩᱜᱼᱟ, ᱢᱮᱱᱠᱷᱟᱱ ᱱᱩᱠᱩ ᱫᱚ ᱵᱟᱝ ᱠᱚ ᱫᱩᱲᱩᱵᱼᱟ ᱚᱱᱟ ᱪᱤᱨᱜᱟᱹᱞ ᱨᱮ, ᱥᱟᱢᱟᱡᱤᱠ ᱠᱟᱛᱷᱟ ᱵᱟᱝ ᱠᱚ ᱪᱮᱫᱚᱜᱼᱟ᱾ ᱥᱚᱢᱟᱡᱽ ᱪᱤᱨᱜᱟᱹᱞ ᱫᱩᱯᱲᱩᱵ ᱨᱮᱫᱚ ᱱᱤᱨᱞᱚᱡᱽ ᱟᱨ ᱦᱚᱱᱩᱢᱟᱱ ᱡᱚᱭᱚᱱᱛᱤ ᱨᱮᱫᱚ ᱦᱚᱱᱩᱢᱟᱱ ᱮᱱᱮᱡ ᱮᱱᱮᱡ ᱛᱮ ᱟᱥᱮᱱ ᱞᱟᱹᱜᱤᱫ ᱛᱮ ᱤᱧ ᱯᱟᱥᱴᱟ ᱥᱮᱫ ᱠᱷᱚᱱ ᱱᱮᱦᱚᱨ ᱛᱟᱦᱮᱱ ᱠᱟᱱᱟ, ᱱᱤᱦᱟᱹᱛᱤ ᱜᱮ ᱱᱩᱠᱩ ᱯᱮᱲᱟ ᱠᱚᱯᱮ ᱟᱨᱦᱚᱸ ᱫᱚᱨᱠᱟᱨ ᱯᱟᱲᱟᱜ ᱠᱷᱟᱱ ᱠᱟᱪᱷᱟ ᱜᱟᱢᱪᱷᱟ ᱠᱚ ᱮᱢ ᱠᱟᱛᱮᱫ ᱥᱟᱨᱦᱟᱣ ᱠᱚᱯᱮ᱾ ᱢᱩᱪᱟᱹᱫ ᱨᱮ ᱵᱷᱤᱰᱤᱭᱳ ᱥᱮᱭᱟᱨ ᱯᱮ ᱟᱨ ᱪᱮᱱᱮᱞ ᱦᱚᱸ ᱥᱟᱵᱥᱠᱨᱟᱭᱤᱵ ᱯᱮ᱾ ᱢᱟ ᱛᱚᱵᱮ, ᱡᱟᱦᱟᱸᱭ ᱪᱟᱹᱠᱨᱤᱡᱤᱵᱤ ᱯᱷᱳᱱ ᱠᱟᱛᱮᱫ ᱮ ᱛᱚᱨᱠᱚᱭᱮᱫ ᱵᱚᱱ ᱛᱟᱦᱮᱸᱫ, ᱵᱷᱟᱹᱜᱤ ᱦᱩᱭᱩᱜ ᱠᱟᱱᱟ ᱢᱮᱱᱛᱮ ᱡᱟᱦᱟᱸᱭ ᱠᱚᱯᱮ ᱩᱭᱦᱟᱹᱨᱮᱜᱼᱟ, ᱩᱱᱠᱩ ᱠᱚ ᱱᱚᱣᱟ ᱮᱱᱮᱡ ᱠᱟᱹᱡ ᱮᱱᱡᱚᱭ ᱧᱚᱜ ᱯᱮ᱾